ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱵᱚᱱᱟ, ᱚᱠᱟ ᱫᱚ ᱟᱭᱢᱟ ᱨᱚᱠᱚᱢ ᱠᱚ ᱠᱚᱢᱮᱱᱴ ᱮᱫ ᱠᱟᱱᱟ᱾ ᱟᱫᱚ ᱛᱤᱱᱟᱹᱜ ᱚᱱᱟ ᱠᱚᱢᱮᱱᱴ ᱜᱟᱱᱚᱜᱼᱟ, ᱤᱧ ᱟᱯᱮ ᱥᱟᱢᱟᱝ ᱨᱮᱧ ᱫᱚᱦᱚ ᱫᱟᱲᱮᱭᱟᱜᱼᱟ, ᱚᱱᱟ ᱠᱚᱜᱮ ᱤᱧ ᱯᱟᱲᱦᱟᱣ ᱠᱟᱛᱮ ᱤᱧ ᱟᱸᱡᱚᱢ ᱟᱵᱚᱱᱟ᱾ ᱟᱫᱚ ᱫᱮᱞᱟ, ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱢᱩᱪᱟᱹᱫ ᱦᱟᱹᱵᱤᱡ ᱧᱮᱞ ᱯᱮ᱾ ᱚᱱᱟ ᱠᱚ ᱠᱚᱢᱮᱱᱴ, ᱪᱮᱫ ᱠᱚᱠᱚ ᱠᱚᱢᱮᱱᱴ ᱠᱟᱫᱟ, ᱚᱱᱟᱜᱮ ᱤᱧ ᱯᱟᱲᱦᱟᱣ ᱟᱸᱡᱚᱢ ᱵᱚᱱᱟ᱾ ᱱᱚᱣᱟ ᱨᱮ ᱠᱚᱢᱮᱱᱴ ᱠᱟᱫᱟ ᱥᱩᱥᱤᱞ ᱴᱩᱰᱩ ᱵᱞᱚᱜᱥ, "I love Ol Chiki, full support Dumka ᱡᱤᱞᱟ ᱥᱮ, ᱢᱮᱨᱟ ᱜᱷᱟᱨ ᱫᱩᱢᱠᱟ᱾" ᱛᱚ ᱱᱚᱣᱟ ᱨᱮ ᱯᱮ ᱵᱩᱡᱷᱟᱹᱣ ᱫᱟᱲᱮᱭᱟᱜ ᱠᱟᱱᱟ, ᱫᱩᱢᱠᱟ ᱠᱷᱚᱱ ᱮ ᱠᱚᱢᱮᱱᱴ ᱠᱟᱫᱟ᱾ ᱢᱮᱱᱠᱷᱟᱱ ᱤᱧᱟᱹᱜ ᱵᱟᱰᱟᱭ ᱨᱮ ᱥᱮ ᱱᱚᱣᱟ ᱟᱭᱰᱤᱭᱟᱧ ᱵᱩᱡᱷᱟᱹᱣᱮᱫ ᱠᱟᱱᱟ ᱡᱮ ᱱᱩᱭ ᱫᱚ ᱵᱟᱦᱨᱮ ᱨᱮᱱ ᱦᱚᱲ ᱠᱟᱱᱟᱭ᱾ ᱟᱨ ᱵᱟᱦᱨᱮ ᱨᱮᱱ ᱦᱚᱲ ᱫᱩᱢᱠᱟ ᱨᱮ ᱞᱟᱹᱭ ᱠᱟᱛᱮ ᱱᱚᱝᱠᱟᱭ ᱠᱚᱢᱮᱱᱴ ᱮᱫ ᱠᱟᱱᱟ᱾ ᱱᱚᱰᱮ ᱟᱨᱦᱚᱸᱧ ᱯᱟᱲᱦᱟᱣ ᱟᱸᱡᱚᱢ ᱵᱚᱱᱟ᱾ ᱨᱟᱡᱮᱱᱫᱟᱨ ᱴᱩᱰᱩ, ᱨᱟᱡᱮᱱᱫᱟᱨ ᱴᱩᱰᱩᱭ ᱠᱚᱢᱮᱱᱴ ᱠᱟᱫᱟ, ᱨᱟᱡᱮᱱᱫᱟᱨ ᱴᱩᱰᱩᱭ ᱠᱚᱢᱮᱱᱴ ᱠᱟᱫᱟ, "ᱟᱢ ᱞᱮᱞᱦᱟ ᱫᱚ ᱵᱟᱢ ᱵᱟᱰᱟᱭᱟ, ᱤᱝᱞᱤᱥ ᱛᱮ ᱤᱱᱰᱤᱭᱟ, ᱦᱤᱱᱫᱤ ᱛᱮ ᱵᱷᱟᱨᱚᱛ ᱪᱮᱫᱟᱜ ᱦᱩᱭᱮᱱᱟ? ᱛᱚᱵᱮ ᱞᱟᱹᱭ ᱢᱮ, ᱟᱢ ᱫᱚ ᱪᱩᱛᱤᱭᱟ ᱤᱥᱟᱹᱭ ᱠᱟᱱᱟᱢ?" ᱟᱨᱦᱚᱸ ᱦᱟᱱᱛᱮ ᱪᱮᱫ ᱠᱚᱪᱚᱭ ᱠᱚᱢᱮᱱᱴ ᱠᱟᱫᱟ, ᱢᱮᱱᱠᱷᱟᱱ ᱚᱱᱟ ᱵᱟᱝ ᱨᱚᱲ ᱜᱟᱱᱚᱜᱼᱟ, ᱚᱱᱟᱛᱮ ᱮᱸᱰᱮ ᱦᱟᱹᱵᱤᱡ ᱜᱤᱧ ᱯᱟᱲᱦᱟᱣ ᱮᱫᱟ᱾ ᱢᱮᱱᱠᱷᱟᱡ ᱫᱷᱚᱨᱚᱢ ᱫᱚ ᱱᱩᱠᱩ ᱦᱚᱲ ᱠᱚ ᱠᱚᱢᱮᱱᱴ ᱢᱮᱥᱟᱞᱮᱫ ᱜᱮᱭᱟ᱾ ᱢᱮᱱᱠᱷᱟᱱ ᱪᱮᱫᱟᱜ ᱠᱚ ᱠᱚᱢᱮᱱᱴ ᱢᱮᱥᱟᱞ ᱮᱫᱟ? ᱱᱚᱣᱟ ᱫᱚ ᱟᱹᱰᱤ ᱵᱷᱩᱞ ᱠᱟᱛᱷᱟ ᱠᱟᱱᱟ᱾ ᱱᱚᱰᱮ ᱟᱨᱦᱚᱸ ᱥᱟᱹᱜᱩᱱ ᱡᱚᱦᱟᱨ, ᱥᱟᱹᱜᱩᱱ ᱡᱚᱦᱟᱨ᱾ ᱱᱩᱭ ᱥᱟᱹᱜᱩᱱ ᱡᱚᱦᱟᱨ ᱫᱚ ᱵᱩᱜᱲᱤ ᱠᱟᱱ ᱜᱮᱭᱟᱭ, ᱪᱮᱫᱟᱜ ᱡᱮ ᱱᱚᱝᱠᱟᱱ ᱥᱟᱹᱜᱩᱱ ᱡᱚᱦᱟᱨ ᱪᱮᱱᱮᱞ ᱥᱮ ᱥᱟᱹᱜᱩᱱ ᱡᱚᱦᱟᱨ ᱫᱚ ᱱᱩᱠᱩ ᱵᱩᱜᱲᱤ ᱜᱮᱠᱚ ᱨᱚᱲᱟ᱾ ᱟᱫᱚ ᱚᱱᱟ ᱤᱭᱟᱹᱛᱮ ᱱᱩᱭ ᱵᱩᱜᱲᱤ ᱪᱮᱫ ᱮ ᱨᱚᱲ ᱠᱟᱫᱟ? ᱫᱮᱞᱟ ᱟᱫᱚ ᱩᱱᱤᱭᱟᱜ ᱠᱚᱢᱮᱱᱴ ᱤᱧ ᱯᱟᱲᱦᱟᱣ ᱟᱸᱡᱚᱢ ᱵᱚᱱᱟ᱾ ᱟᱢ ᱫᱚ ᱦᱚᱲᱟᱜ ᱵᱚᱦᱚᱜ ᱜᱳᱞᱢᱟᱞ ᱞᱟᱹᱜᱤᱫ ᱜᱮ ᱵᱷᱤᱰᱤᱭᱳᱢ ᱵᱮᱱᱟᱣ᱾ ᱚᱞᱪᱤᱠᱤ ᱯᱟᱥᱱᱟᱣ ᱪᱩᱠᱟᱹᱣ ᱟᱠᱟᱱᱟ ᱜᱚᱴᱟ ᱵᱷᱟᱨᱚᱛ, ᱱᱮᱯᱟᱞ, ᱵᱟᱝᱞᱟᱫᱮᱥ ᱨᱮ ᱯᱟᱥᱱᱟᱣ ᱪᱩᱠᱟᱹᱣ ᱟᱠᱟᱱᱟ᱾ ᱟᱨ ᱦᱟᱞᱮ ᱜᱮ ᱥᱨᱤᱯᱚᱛᱤ ᱴᱩᱰᱩ ᱜᱚᱢᱠᱮ ᱥᱯᱮᱱ ᱨᱮ ᱪᱟᱞᱟᱣ ᱠᱟᱛᱮ ᱚᱞᱪᱤᱠᱤᱭᱮ ᱩᱫᱩᱜ ᱥᱚᱫᱚᱨ ᱦᱚᱴᱚ ᱠᱟᱜ ᱠᱟᱱᱟ᱾ ᱟᱨ ᱱᱤᱛ ᱫᱚ ᱚᱠᱟ ᱵᱟᱝᱜᱟᱞ ᱨᱮᱭᱟᱜ ᱱᱟᱣᱟ ᱞᱤᱯᱤᱢ ᱥᱩᱴᱩᱡ ᱧᱟᱢ ᱟᱹᱜᱩ ᱟᱠᱟᱱᱟ? ᱟᱢᱟᱜ ᱫᱚ ᱚᱞ ᱪᱤᱠᱤ ᱵᱟᱝ ᱟᱸᱜᱚᱪ ᱨᱮᱭᱟᱜ ᱜᱮ ᱢᱚᱱᱮ ᱫᱚ ᱵᱩᱡᱷᱟᱹᱜ ᱠᱟᱱᱟ᱾ ᱛᱤᱱᱟᱹᱜ ᱫᱤᱱ ᱚᱞ ᱪᱤᱠᱤ ᱵᱤᱨᱩᱫᱽ ᱨᱮ ᱵᱷᱤᱰᱤᱭᱳᱢ ᱵᱮᱱᱟᱣ ᱠᱮᱫ, ᱚᱱᱟ ᱫᱤᱱ ᱚᱞ ᱪᱤᱠᱤ ᱪᱮᱫᱚᱜ ᱨᱮᱭᱟᱜ ᱮᱢ ᱠᱩᱨᱩᱢᱩᱴᱩ ᱞᱮᱠᱷᱟᱱ ᱟᱹᱰᱤ ᱢᱚᱡᱮᱢ ᱪᱤᱠᱟ ᱠᱮᱭᱟ᱾ ᱢᱮᱱᱠᱷᱟᱱ ᱤᱧ ᱛᱚᱫᱚᱜ, ᱱᱚᱰᱮ ᱤᱧ ᱛᱚᱫᱚᱜ ᱪᱮᱫ ᱚᱞ ᱠᱟᱫᱟ ᱱᱩᱭ ᱵᱩᱜᱽᱲᱤᱭᱟᱜ? ᱚᱞ ᱪᱤᱠᱤ ᱵᱤᱨᱩᱫᱽ ᱨᱮ ᱪᱷᱩᱴᱟᱹᱣ ᱟᱠᱟᱱᱟ᱾ ᱟᱪᱪᱷᱟ, ᱞᱟᱹᱭ ᱢᱮᱥᱮ, ᱚᱞ ᱪᱤᱠᱤ ᱵᱤᱨᱩᱫᱽ ᱠᱟᱛᱮ ᱪᱮᱫ ᱮᱢ ᱧᱟᱢ ᱮᱫᱟ? ᱱᱚᱣᱟ ᱚᱞ ᱪᱤᱠᱤ ᱵᱤᱨᱩᱫᱽ ᱛᱮᱫᱚ ᱱᱚᱣᱟ ᱜᱮ ᱧᱟᱢᱚᱜ ᱠᱟᱱᱟ ᱡᱮ ᱚᱠᱟ ᱥᱩᱫᱷ ᱥᱟᱱᱛᱟᱞᱤ ᱯᱟᱹᱨᱥᱤ ᱠᱟᱱᱟ, ᱚᱱᱟ ᱥᱩᱫᱷ ᱥᱟᱱᱛᱟᱞᱤ ᱯᱟᱹᱨᱥᱤ ᱜᱮ ᱵᱟᱧᱪᱟᱣ ᱦᱩᱭᱩᱜᱼᱟ᱾ ᱟᱨ ᱱᱚᱣᱟ ᱚᱞ ᱪᱤᱠᱤ ᱱᱚᱰᱮ ᱞᱟᱹᱜᱩ ᱞᱮᱱᱠᱷᱟᱡ ᱥᱩᱫᱷ ᱥᱟᱱᱛᱟᱞᱤ ᱪᱟᱵᱟᱜᱼᱟ᱾ ᱚᱱᱟ ᱤᱭᱟᱹ ᱛᱮᱜᱮ ᱱᱚᱣᱟ ᱚᱞ ᱪᱤᱠᱤ ᱫᱚ ᱵᱤᱨᱳᱫᱷ ᱦᱩᱭᱩᱜ ᱠᱟᱱᱟ᱾ ᱟᱨ ᱚᱠᱟ ᱥᱨᱤᱯᱚᱛᱤ ᱴᱩᱰᱩᱢ ᱢᱮᱱ ᱠᱮᱫ, ᱱᱩᱭ ᱫᱚ ᱚᱸᱰᱮᱭ ᱪᱟᱞᱟᱣ ᱠᱟᱱᱟ ᱱᱚᱣᱟ ᱚᱞ ᱪᱤᱠᱤ ᱯᱨᱚᱪᱟᱨ ᱞᱟᱹᱜᱤᱫ᱾ ᱢᱮᱱᱠᱷᱟᱱ ᱚᱞ ᱪᱤᱠᱤ ᱯᱨᱚᱪᱟᱨ ᱠᱟᱛᱮᱫ ᱫᱚ ᱪᱮᱫ ᱩᱱᱠᱩ ᱫᱤᱠᱩ ᱚᱸᱰᱮᱱ ᱠᱚ ᱱᱚᱣᱟ ᱚᱞ ᱪᱤᱠᱤ ᱠᱚ ᱵᱟᱰᱟᱭᱟ? ᱥᱮ ᱱᱚᱣᱟ ᱚᱞ ᱪᱤᱠᱤ ᱨᱮ ᱛᱤᱱᱟᱹᱜ ᱵᱷᱩᱞ ᱢᱮᱱᱟᱜᱼᱟ, ᱪᱮᱫ ᱢᱮᱱᱟᱜᱼᱟ, ᱱᱚᱣᱟ ᱩᱱᱠᱩ ᱠᱚ ᱵᱟᱰᱟᱭᱟ? ᱪᱮᱫ ᱦᱚᱸ ᱵᱟᱠᱚ ᱵᱟᱰᱟᱭᱟ᱾ ᱩᱱᱤ ᱫᱚᱭ ᱪᱟᱞᱟᱣᱱᱟ ᱚᱸᱰᱮᱭ ᱞᱟᱹᱭ ᱵᱟᱲᱟᱣᱟᱫ ᱠᱚᱣᱟ, ᱤᱱᱟᱹᱜᱮ᱾ ᱢᱮᱱᱠᱷᱟᱱ ᱡᱟᱦᱟᱱ ᱞᱟᱹᱴᱩ ᱠᱟᱹᱢᱤ ᱫᱚ ᱵᱟᱝ ᱠᱟᱱᱟ ᱱᱚᱣᱟ ᱫᱚ᱾ ᱦᱟᱸᱰᱮ ᱱᱟᱰᱮ ᱪᱟᱞᱟᱣ ᱠᱟᱛᱮᱫ ᱱᱚᱣᱟ ᱪᱤᱠᱤ ᱯᱨᱚᱪᱟᱨ, ᱱᱚᱣᱟ ᱫᱚ ᱛᱤᱱᱟᱹᱜ ᱫᱟᱢᱟᱱᱟᱜ ᱠᱟᱛᱷᱟ ᱠᱟᱱᱟ᱾ ᱟᱫᱚ ᱫᱚᱥᱟᱨᱟᱜ ᱟᱨᱦᱚᱸᱧ ᱯᱟᱲᱦᱟᱣ ᱟᱸᱡᱚᱢ ᱵᱚᱱ ᱠᱟᱱᱟ᱾ ᱱᱚᱣᱟ ᱫᱚᱭ ᱚᱞ ᱠᱟᱫᱟ ᱯᱟᱹᱞᱩᱥ ᱦᱮᱢᱵᱨᱚᱢ᱾ ᱥᱟᱱᱛᱟᱞᱤ ᱟᱠᱷᱚᱨ ᱜᱚᱴᱟ ᱵᱷᱟᱨᱚᱛ, ᱱᱮᱯᱟᱞ, ᱵᱟᱝᱞᱟᱫᱮᱥ, ᱤᱭᱩᱨᱳᱯ ᱯᱟᱥᱱᱟᱣᱱᱟ᱾ ᱟᱢ ᱫᱚ ᱡᱤᱭᱚᱱ ᱟᱹᱨᱥᱤ ᱨᱮᱜᱮ ᱯᱨᱚᱪᱟᱨ ᱵᱟᱲᱟᱭ ᱢᱮ᱾ ᱱᱤᱛ ᱦᱚᱸ ᱥᱟᱱᱛᱟᱞᱤ ᱟᱠᱷᱚᱨ ᱠᱩᱧ ᱨᱚᱴᱮ ᱞᱮᱠᱟ ᱮᱸᱰᱮ ᱜᱮ ᱴᱮᱨᱮ ᱴᱮᱨᱮ᱾ ᱛᱚᱵᱮ ᱱᱩᱭ ᱚᱠᱟᱭ ᱢᱮᱱ ᱠᱮᱫ, ᱥᱟᱱᱛᱟᱞᱤ ᱟᱠᱷᱚᱨ ᱜᱚᱴᱟ ᱯᱟᱥᱱᱟᱣᱱᱟ, ᱚᱠᱟ ᱫᱚ ᱚᱞ ᱪᱤᱠᱤ, ᱚᱱᱟ ᱨᱮᱭᱟᱜ ᱠᱟᱛᱷᱟᱭ ᱞᱟᱹᱭᱫᱟ᱾ ᱵᱟᱝᱞᱟᱫᱮᱥ, ᱤᱭᱩᱨᱳᱯ ᱯᱟᱥᱱᱟᱣᱱᱟ, ᱟᱨ ᱟᱢ ᱫᱚ ᱡᱤᱭᱚᱱ ᱟᱹᱨᱥᱤ ᱨᱮᱜᱮ ᱯᱨᱚᱪᱟᱨ ᱵᱟᱲᱟᱭ ᱢᱮ, ᱱᱚᱣᱟ ᱠᱟᱛᱷᱟᱭ ᱢᱮᱱᱫᱟ᱾ ᱟᱨᱮ, ᱤᱧ ᱫᱚ ᱱᱚᱣᱟ ᱫᱚ ᱵᱟᱹᱧ ᱯᱨᱚᱪᱟᱨ ᱫᱟ, ᱤᱧ ᱫᱚ ᱱᱚᱣᱟ ᱤᱭᱩᱴᱩᱵᱽ ᱪᱮᱱᱮᱞ ᱦᱚᱛᱮ ᱛᱮ ᱤᱧ ᱥᱟᱹᱨᱤᱭᱟᱜ ᱠᱟᱛᱷᱟᱧ ᱞᱟᱹᱭ ᱟᱠᱚ ᱠᱟᱱᱟ, ᱚᱞᱪᱤᱠᱤ ᱨᱮ ᱛᱤᱱᱟᱹᱜ ᱵᱷᱩᱞ ᱢᱮᱱᱟᱜᱼᱟ, ᱪᱮᱫ ᱞᱮᱠᱟᱛᱮ ᱱᱚᱣᱟ ᱥᱟᱱᱛᱟᱞᱤ ᱯᱟᱹᱨᱥᱤ ᱵᱟᱝ ᱚᱞᱚᱜ ᱠᱟᱱᱟ, ᱵᱟᱝ ᱯᱟᱲᱦᱟᱜ ᱠᱟᱱᱟ, ᱚᱱᱟ ᱠᱚ ᱠᱟᱛᱷᱟ ᱜᱤᱧ ᱨᱚᱲ ᱥᱟᱰᱮᱭᱮᱫᱟ ᱱᱚᱣᱟ ᱵᱷᱤᱰᱤᱭᱳ ᱦᱚᱛᱮ ᱛᱮ᱾ ᱱᱚᱣᱟ ᱴᱮᱨᱮ ᱴᱮᱨᱮ ᱨᱮᱭᱟᱜ ᱠᱟᱛᱷᱟ ᱫᱚ ᱵᱟᱝ ᱠᱟᱱᱟ᱾ ᱤᱱᱟᱹ ᱠᱟᱛᱮᱫ ᱠᱚ ᱠᱚᱢᱮᱱᱴ ᱠᱟᱫᱟ, ᱱᱚᱣᱟ ᱫᱚ ᱨᱟᱭ ᱢᱩᱨᱢᱩ, ᱨᱟᱭ ᱢᱩᱨᱢᱩᱭ ᱠᱚᱢᱮᱱᱴ ᱠᱟᱫᱟ, "ᱟᱢ ᱫᱚ ᱵᱤᱢᱟᱨ ᱜᱮᱭᱟ, ᱟᱢ ᱫᱚ ᱵᱤᱢᱟᱨ ᱜᱮᱭᱟ", ᱚᱠᱟ ᱞᱮᱠᱟᱭ ᱠᱚᱢᱮᱱᱴ ᱠᱟᱫᱟ, "ᱟᱢ ᱫᱚ ᱵᱤᱢᱟᱨ ᱜᱮᱭᱟ, ᱨᱚᱲ ᱦᱚᱸ ᱵᱤᱢᱟᱨ ᱜᱮᱭᱟ ᱛᱟᱢ, ᱢᱟᱱ ᱜᱷᱟᱴᱤ ᱠᱷᱚᱱ ᱵᱮᱨᱮᱫ ᱠᱟᱛᱮᱢ ᱞᱟᱹᱭ ᱟᱵᱚᱱ ᱠᱟᱱᱟ ᱪᱮ ᱱᱚᱣᱟ ᱪᱮᱫ ᱦᱚᱸ ᱵᱟᱢ ᱧᱮᱞ ᱟᱠᱟᱱᱟ, ᱚᱱᱟ ᱚᱞ ᱪᱤᱴᱷᱤ ᱚᱞ ᱠᱚᱨᱮ ᱜᱮ ᱞᱟᱹᱜᱩᱭ ᱢᱮ᱾" ᱛᱤᱱᱟᱹᱜ ᱵᱷᱩᱞᱮ ᱠᱚᱢᱮᱱᱴ ᱠᱟᱫᱟ ᱱᱩᱭ᱾ ᱱᱩᱭ ᱚᱠᱟ ᱚᱞ ᱦᱚᱸ ᱵᱟᱭ ᱵᱟᱲᱟᱭ ᱠᱟᱱᱟ᱾ ᱱᱚᱣᱟ ᱨᱮ ᱵᱤᱢᱟᱨ ᱮ ᱚᱞ ᱠᱟᱫᱟ, ᱵᱤᱢᱟᱨ ᱜᱮᱭᱟ, ᱟᱢ ᱫᱚᱢ ᱵᱤᱢᱟᱨ ᱜᱮᱭᱟ᱾ ᱟᱫᱚ ᱛᱤᱱᱟᱹᱜ ᱱᱚᱣᱟ ᱚᱞ ᱛᱮᱜᱮ ᱵᱩᱡᱷᱟᱹᱜ ᱠᱟᱱᱟ, ᱱᱩᱠᱩ ᱫᱚ ᱮᱠᱮᱱ ᱵᱩᱜᱽᱲᱤ ᱠᱟᱱᱟ ᱠᱚ, ᱟᱨ ᱱᱩᱠᱩ ᱫᱚ ᱟᱠᱚ ᱫᱮᱣᱱᱟᱜᱽᱨᱤ ᱛᱮᱦᱚᱸ ᱚᱞ ᱵᱟᱠᱚ ᱵᱟᱲᱟᱭᱟ, ᱟᱨ ᱨᱳᱢᱟᱱ ᱞᱤᱯᱤ ᱛᱮᱦᱚᱸ ᱚᱞ ᱵᱟᱠᱚ ᱵᱟᱲᱟᱭᱟ, ᱟᱨ ᱚᱞ ᱪᱤᱠᱤ ᱛᱮᱦᱚᱸ ᱵᱟᱠᱚ ᱵᱟᱲᱟᱭᱟ᱾ ᱱᱩᱠᱩ ᱫᱚ ᱞᱟᱦᱟ ᱥᱮᱫ ᱨᱮ ᱚᱞ ᱠᱟᱫᱟ ᱥᱭᱟᱢᱞᱟᱞ ᱢᱩᱨᱢᱩ᱾ ᱱᱩᱭ ᱥᱭᱟᱢᱞᱟᱞ ᱢᱩᱨᱢᱩ ᱜᱮ ᱱᱚᱝᱠᱟᱭ ᱚᱞ ᱠᱟᱫᱟ, "ᱟᱢ ᱫᱚ ᱠᱟᱰᱟ ᱜᱩᱯᱤ ᱦᱚᱲ ᱠᱟᱱᱟᱢ᱾" ᱴᱷᱤᱠ ᱜᱮᱭᱟ, ᱤᱧ ᱵᱤᱥᱣᱟᱹᱥᱚᱜ ᱠᱟᱱᱟ, ᱪᱮᱫᱟᱜ ᱡᱮ ᱤᱧ ᱠᱟᱰᱟ ᱜᱩᱯᱤ ᱦᱚᱲ ᱠᱟᱱ ᱜᱮᱭᱟ᱾ ᱠᱟᱰᱟ ᱞᱮᱠᱟ ᱵᱩᱫᱽᱫᱷᱤ ᱛᱟᱢ, ᱚᱞ ᱪᱤᱠᱤ ᱵᱟᱨᱮ ᱢᱮ ᱟᱯᱠᱟ ᱡᱟᱱᱠᱟᱨᱤ ᱱᱟᱦᱤ ᱦᱮ, ᱥᱟᱞᱟ ᱦᱟᱨᱟᱢᱠᱷᱳᱨ, ᱤᱥᱟᱹᱭ ᱠᱟᱢ, ᱤᱥᱟᱹᱭ ᱞᱮᱠᱟ ᱛᱟᱦᱮᱱ ᱢᱮ᱾ ᱡᱩᱫᱤ ᱤᱧ ᱢᱮᱱᱟ ᱟᱢᱟᱝ ᱥᱚᱢᱟᱡᱽ ᱫᱚ ᱪᱮᱫ ᱠᱟᱱᱟ? ᱟᱢ ᱞᱟᱹᱭ ᱫᱟᱲᱮᱭᱟᱜ ᱟᱢ ᱥᱟᱱᱛᱟᱞ ᱥᱚᱢᱟᱡᱽ ᱨᱮᱱ? ᱦᱟᱭ ᱨᱮ ᱵᱚᱠᱟ, ᱱᱩᱭ ᱫᱚ ᱚᱠᱟ ᱞᱮᱠᱟᱭ ᱠᱚᱢᱮᱱᱴ ᱠᱟᱫᱟ, ᱱᱩᱱᱟᱹᱜ ᱵᱮᱲᱵᱟ᱾ ᱱᱚᱣᱟ ᱛᱮᱜᱮ ᱵᱩᱡᱷᱟᱹᱜ ᱠᱟᱱᱟ ᱱᱩᱭ ᱦᱚᱸᱭ ᱵᱩᱜᱲᱤ ᱠᱟᱱ ᱜᱮᱭᱟ᱾ ᱵᱚᱸᱜᱟ ᱵᱩᱨᱩ ᱫᱩᱠᱩ ᱟᱠᱟᱭ ᱠᱚ ᱠᱟᱱᱟ ᱠᱚ᱾ ᱟᱨ ᱟᱥᱟᱭ ᱥᱚᱢᱟᱡᱽ ᱨᱮᱱ ᱵᱚᱸᱜᱟ ᱵᱩᱨᱩ ᱟᱠᱟᱭ ᱠᱚ ᱠᱟᱱᱟ ᱟᱨ ᱥᱚᱢᱟᱡᱽ ᱫᱚ ᱪᱮᱫ ᱠᱟᱱᱟ, ᱱᱚᱣᱟ ᱞᱟᱹᱭ ᱢᱮ ᱟᱨ ᱚᱞ ᱪᱤᱠᱤ ᱛᱮ ᱚᱞᱚᱝ ᱥᱮᱬᱟᱭ ᱢᱮ, ᱵᱟᱝᱠᱷᱟᱱ ᱫᱚ ᱠᱟᱰᱟ ᱪᱟᱰᱵᱚᱞ ᱨᱮᱜᱮ ᱯᱟᱹᱥᱤ ᱜᱚᱡᱚᱜ ᱢᱮ᱾ ᱚᱞ ᱪᱤᱠᱤ ᱡᱤᱱᱫᱟᱵᱟᱫᱽ, ᱯᱷᱩᱞ ᱥᱟᱯᱳᱨᱴ, ᱚᱞ ᱪᱤᱠᱤ ᱡᱤᱱᱫᱟᱵᱟᱫᱽ᱾ ᱱᱩᱭ ᱵᱤᱥᱟᱞ ᱦᱟᱸᱥᱫᱟᱜ ᱮ ᱠᱚᱢᱮᱱᱴ ᱠᱟᱫᱟ᱾ ᱵᱤᱥᱟᱞ ᱦᱟᱸᱥᱫᱟᱜ ᱫᱚ ᱱᱚᱝᱠᱟᱭ ᱠᱚᱢᱮᱱᱴ ᱠᱟᱫᱟ, असम, बंगाल, उड़ीसा, झारखंड में बोली जाने वाली संताली ऑल चिकी लिपि में फिट हो रहे हैं। सिर्फ झारखंड के संथाल परगना में बोले जाने वाली संताली में फिट नहीं हो रहा। ᱱᱩᱭ ᱦᱚᱸ ᱟᱞᱛᱩ ᱯᱷᱟᱞᱛᱩᱭ ᱠᱚᱢᱮᱱᱴ ᱠᱟᱫᱟ᱾ ᱱᱚᱰᱮ ᱟᱨᱦᱚᱸᱭ ᱠᱚᱢᱮᱱᱴ ᱠᱟᱫᱟ ᱣᱟᱹᱠᱤᱞ ᱴᱩᱰᱩ᱾ ᱣᱟᱹᱠᱤᱞ ᱴᱩᱰᱩᱭ ᱠᱚᱢᱮᱱᱴ ᱠᱟᱫᱟ, ᱟᱢᱟᱝ ᱪᱤᱠᱤ ᱫᱚ ᱟᱢ ᱴᱷᱮᱱ ᱫᱚᱦᱚ ᱠᱟᱛᱟᱢ, ᱫᱚᱜᱽᱞᱟ ᱵᱚᱠᱟ, ᱵᱷᱟᱹᱲᱣᱟ ᱪᱳᱫᱟ᱾ ᱚᱞ ᱪᱤᱠᱤ ᱤᱱᱴᱟᱨᱱᱮᱥᱱᱟᱞ ᱨᱮᱠᱚ ᱢᱟᱱᱟᱣ ᱮᱫᱟ, ᱵᱩᱡᱷᱟᱹᱣ ᱠᱮᱫᱟ? ᱟᱨ ᱢᱤᱫ ᱠᱟᱛᱷᱟ, ᱥᱟᱱᱛᱟᱞ ᱯᱟᱨᱜᱟᱱᱟ ᱨᱮ ᱫᱩᱢᱠᱟ ᱨᱮᱜᱮ ᱚᱞ ᱪᱤᱠᱤ ᱥᱟᱯᱳᱨᱴᱟᱨ ᱠᱚ ᱩᱰᱩᱠ ᱟᱠᱟᱱᱟ᱾ ᱱᱩᱭᱟᱜ ᱨᱚᱲ ᱥᱮ ᱱᱩᱭᱟᱜ ᱚᱞ ᱛᱮ ᱵᱩᱡᱷᱟᱹᱜ ᱠᱟᱱᱟ, ᱱᱩᱭ ᱦᱚᱸ ᱟᱹᱰᱤ ᱜᱮ ᱚᱞ ᱫᱚ ᱵᱟᱭ ᱵᱟᱰᱟᱭᱟ᱾ ᱪᱮᱫᱟᱜ ᱡᱮ ᱱᱩᱭ ᱫᱚ ᱚᱞ ᱪᱤᱠᱤ ᱨᱮᱭᱟᱜ ᱜᱩᱱ ᱛᱮ, ᱚᱞ ᱪᱤᱠᱤ ᱠᱷᱟᱹᱛᱤᱨ ᱛᱮᱜᱮ ᱱᱚᱣᱟ ᱨᱳᱢᱟᱱ ᱥᱠᱨᱤᱯᱴ ᱛᱮ ᱚᱞ ᱵᱟᱭ ᱵᱟᱲᱟᱭ ᱠᱟᱱᱟ᱾ ᱢᱤᱫ ᱫᱚ ᱢᱤᱫ ᱮ ᱚᱞ ᱠᱟᱫᱟ, ᱟᱨ ᱵᱩᱡᱷᱟᱹᱣ ᱫᱚ ᱵᱩᱡᱷᱟᱣ ᱮ ᱚᱞ ᱠᱟᱫᱟ, ᱟᱢᱟᱜ ᱫᱚ ᱟᱢᱟᱝ ᱚᱞ ᱠᱟᱫᱟ᱾ ᱟᱨ ᱱᱚᱣᱟ ᱟᱢᱟᱝ ᱚᱞ ᱫᱚ ᱚᱞ ᱪᱤᱠᱤ ᱨᱮᱭᱟᱜ ᱯᱨᱚᱵᱷᱟᱣ ᱦᱚᱛᱮ ᱛᱮᱜᱮ᱾ ᱚᱞ ᱪᱤᱠᱤ ᱫᱚ ᱚᱱᱠᱟ ᱜᱮᱠᱚ ᱚᱞᱟ, ᱟᱨ ᱚᱱᱟ ᱚᱞ ᱪᱤᱠᱤ ᱨᱮᱭᱟᱜ ᱜᱮᱭ ᱱᱚᱠᱚᱞ ᱠᱟᱫᱟ᱾ ᱚᱱᱟ ᱞᱮᱠᱟᱛᱮ ᱟᱢᱟᱝ ᱮ ᱚᱞ ᱫᱟ, ᱟᱢᱟᱝ᱾ ᱱᱚᱰᱮ ᱠᱚ ᱠᱚᱢᱮᱱᱴ ᱠᱟᱫᱟ, ᱯᱟᱞᱩᱥ ᱦᱮᱢᱵᱨᱚᱢ ᱜᱮ ᱠᱚᱢᱮᱱᱴ ᱠᱟᱫᱟ, ᱢᱚᱠᱮᱥ RDX ᱴᱩᱰᱩ ᱚᱞᱪᱤᱠᱤ ᱯᱨᱚᱪᱟᱨᱮ ᱮᱦᱚᱵ ᱠᱮᱫᱟ, ᱥᱴᱮᱯᱷᱟᱱ ᱴᱩᱰᱩ ᱦᱚᱸᱭ ᱥᱟᱯᱳᱨᱴ ᱠᱮᱫᱟ, ᱟᱯᱮ ᱫᱚ ᱵᱤᱨᱩᱫᱷ ᱛᱮᱜᱮ ᱛᱟᱦᱮᱱ ᱯᱮ᱾ ᱟᱨᱮ, ᱱᱚᱣᱟ ᱫᱚ ᱡᱟᱦᱟᱸᱭ ᱥᱟᱯᱳᱨᱴᱟ, ᱡᱟᱦᱟᱸᱭ ᱵᱟᱭ ᱥᱟᱯᱳᱨᱴᱟ, ᱚᱱᱟ ᱫᱚ ᱩᱱᱤᱭᱟᱜ ᱵᱮᱯᱟᱨ ᱠᱟᱱᱟ᱾ ᱱᱚᱣᱟ ᱛᱮᱫᱚ ᱪᱮᱫ? ᱟᱨ ᱱᱩᱠᱩ ᱠᱚᱫᱚ ᱛᱤᱱᱟᱹᱜ ᱜᱟᱱ ᱯᱩᱛᱷᱤ ᱠᱚ ᱚᱞ ᱠᱟᱫᱟ ᱥᱮ ᱛᱤᱱᱟᱹᱜ ᱥᱟᱱᱛᱟᱞᱤ ᱛᱮ ᱚᱱᱠᱟᱱ ᱵᱟᱰᱟᱭᱟᱜ ᱢᱮᱱᱟᱜᱼᱟ? ᱠᱷᱟᱹᱞᱤ ᱥᱟᱯᱳᱨᱴ ᱠᱟᱛᱮᱫ ᱫᱚ ᱵᱟᱝ ᱦᱩᱭᱩᱜᱼᱟ᱾ ᱱᱚᱰᱮ ᱚᱞ ᱠᱟᱫᱟ ᱫᱤᱯ ᱥᱚᱨᱮᱱ, ᱫᱤᱯ ᱥᱚᱨᱮᱱ ᱚᱞ ᱠᱟᱫᱟ, "ᱪᱮᱫᱟᱜ ᱯᱮ ᱵᱤᱨᱩᱫᱷ ᱫᱟ ᱦᱳ? ᱵᱟᱯᱮ ᱠᱩᱥᱤᱭᱟᱜ ᱠᱷᱟᱱ ᱫᱚ ᱟᱞᱚ ᱯᱮ ᱯᱟᱲᱦᱟᱜᱼᱟ, ᱥᱮ ᱦᱤᱱᱫᱤ ᱤᱝᱞᱤᱥ ᱯᱟᱲᱦᱟᱜ ᱯᱮ, ᱟᱞᱚ ᱯᱮ ᱵᱤᱨᱩᱫᱷᱟ, ᱪᱮᱫᱟᱜ ᱵᱟᱯᱮ ᱵᱩᱡᱷᱟᱹᱣ ᱫᱟ?" ᱱᱚᱣᱟ ᱵᱤᱨᱩᱫᱷ ᱨᱮᱭᱟᱜ ᱟᱥᱚᱞ ᱠᱟᱛᱷᱟ ᱫᱚ ᱱᱚᱣᱟ ᱠᱟᱱᱟ ᱡᱮ ᱱᱚᱰᱮ ᱚᱞᱪᱤᱠᱤ ᱦᱮᱡ ᱞᱮᱱᱠᱷᱟᱡ ᱱᱚᱰᱮ ᱚᱞᱪᱤᱠᱤ ᱛᱮ ᱯᱟᱲᱦᱟᱣ ᱮᱦᱚᱵᱟ᱾ ᱯᱟᱲᱦᱟᱣ ᱮᱦᱚᱵ ᱠᱟᱛᱮ ᱱᱚᱣᱟ ᱚᱠᱟ ᱵᱤᱲᱵᱟᱜ ᱞᱤᱯᱤ ᱠᱟᱱᱟ, ᱵᱤᱲᱵᱟᱜ ᱚᱞ ᱥᱮ ᱵᱤᱲᱵᱟᱜ ᱨᱚᱲ, ᱱᱚᱣᱟ ᱯᱨᱚᱪᱟᱨ ᱦᱤᱡᱩᱜᱼᱟ ᱥᱟᱱᱛᱟᱞ ᱯᱟᱨᱜᱟᱱᱟ ᱨᱮ᱾ ᱟᱨ ᱱᱚᱰᱮ ᱦᱮᱡ ᱠᱟᱛᱮ ᱱᱚᱰᱮᱱ ᱠᱚ ᱜᱤᱫᱽᱨᱟᱹ ᱱᱚᱣᱟ ᱩᱞᱴᱟᱹ ᱯᱟᱞᱴᱟ ᱨᱚᱲ ᱥᱮ ᱩᱞᱴᱟᱹ ᱯᱟᱞᱴᱟ ᱠᱟᱛᱷᱟ ᱠᱚ ᱪᱮᱫ ᱟᱠᱚᱣᱟ᱾ ᱚᱱᱮ ᱚᱱᱟ ᱛᱮᱜᱮ ᱱᱚᱣᱟ ᱚᱞᱪᱤᱠᱤ ᱫᱚ ᱟᱞᱮ ᱱᱚᱰᱮ ᱞᱮ ᱵᱤᱨᱩᱫᱷᱮᱫ ᱠᱟᱱᱟ᱾ ᱟᱨ ᱡᱩᱫᱤ ᱵᱟᱞᱮ ᱵᱤᱨᱩᱫᱷ ᱞᱮᱠᱷᱟᱡ ᱱᱚᱰᱮᱱᱟᱜ ᱚᱠᱟ ᱥᱩᱫᱷ ᱥᱟᱱᱛᱟᱞᱤ ᱯᱟᱹᱨᱥᱤ ᱠᱟᱱᱟ, ᱚᱱᱟ ᱢᱚᱦᱚᱨ ᱢᱮᱴᱟᱜᱼᱟ, ᱪᱟᱵᱟᱜᱼᱟ᱾ ᱟᱫᱚ ᱚᱱᱟ ᱛᱮᱜᱮ ᱟᱞᱮ ᱱᱚᱰᱮ ᱞᱮ ᱵᱤᱨᱩᱫᱷᱮᱫ ᱠᱟᱱᱟ᱾ ᱟᱫᱚ ᱱᱚᱣᱟ ᱟᱢ ᱡᱚᱣᱟᱵᱤᱧ ᱮᱢᱟᱢ ᱠᱟᱱᱟ, ᱫᱤᱯ ᱥᱚᱨᱮᱱ᱾ ᱟᱨ ᱱᱚᱰᱮ ᱚᱞ ᱠᱟᱫᱟ ᱱᱟᱱᱫᱟᱞᱟᱞ ᱴᱩᱰᱩ, ᱟᱢ ᱥᱮᱛᱟ, ᱟᱨ ᱦᱟᱱᱛᱮ ᱵᱟᱹᱧ ᱯᱟᱲᱦᱟᱣᱟ, ᱤᱱᱟᱹᱜ ᱜᱤᱧ ᱯᱟᱲᱦᱟᱣᱟ᱾ ᱱᱚᱰᱮ ᱟᱨᱦᱚᱸᱭ ᱠᱚᱢᱮᱱᱴ ᱠᱟᱫᱟ, ᱫᱮᱣᱱᱟᱜᱽᱨᱤ ᱡᱤᱱᱫᱟᱵᱟᱫ, ᱡᱚᱭ ᱡᱷᱟᱲᱠᱷᱚᱸᱰ, ᱯᱷᱩᱞ ᱥᱟᱯᱳᱨᱴ, ᱟᱭ ᱮᱢ ᱡᱟᱢᱥᱮᱫᱽᱯᱩᱨ᱾ ᱡᱟᱢᱥᱮᱫᱽᱯᱩᱨ ᱠᱷᱚᱡ ᱫᱮᱣᱱᱟᱜᱽᱨᱤ ᱥᱟᱯᱳᱨᱴ ᱠᱟᱫᱟ᱾ ᱱᱚᱰᱮ ᱚᱞ ᱠᱟᱫᱟ ᱥᱤᱵᱩ ᱥᱚᱨᱮᱱ, ᱥᱤᱵᱩ ᱥᱚᱨᱮᱱᱮ ᱠᱚᱢᱮᱱᱴ ᱠᱟᱫᱟ, ᱡᱟᱢᱵᱟ ᱦᱚᱲ ᱠᱟᱱᱟᱭ ᱱᱩᱭ ᱫᱚ᱾ ᱡᱟᱢᱵᱟ ᱦᱚᱲ, ᱡᱟᱢᱵᱟ ᱦᱚᱲ ᱢᱟᱱᱮ ᱪᱮᱫ? ᱱᱩᱭ ᱪᱮᱫ ᱱᱩᱭ ᱨᱚᱲᱮ ᱟᱹᱜᱩᱭᱮᱫᱟ ᱡᱟᱢᱵᱟ? ᱟᱫᱚ ᱱᱩᱭ ᱚᱠᱚᱭᱴᱟᱜ ᱥᱤᱵᱩ ᱥᱚᱨᱮᱱ ᱠᱟᱱᱟᱭ, ᱚᱠᱟᱨᱮᱱ ᱠᱟᱱᱟᱭ? ᱤᱧᱟᱹᱜ ᱵᱩᱡᱷᱟᱹᱣ ᱨᱮᱫᱚ ᱱᱩᱭ ᱫᱚ ᱩᱲᱤᱥᱥᱟ ᱨᱮᱱ ᱠᱟᱱᱟᱭ, ᱪᱮᱫᱟᱜ ᱡᱮ ᱱᱚᱝᱠᱟ ᱡᱟᱢᱵᱟ ᱯᱷᱟᱢᱵᱟ ᱫᱚ ᱥᱟᱱᱛᱟᱞ ᱯᱟᱨᱜᱟᱱᱟ ᱨᱮᱱ ᱦᱚᱲ ᱵᱟᱠᱚ ᱨᱚᱲᱟ᱾ ᱟᱫᱚ ᱚᱱᱟ ᱤᱭᱟᱹᱛᱮ ᱤᱧ ᱵᱩᱡᱷᱟᱹᱣ ᱮᱫᱟ ᱱᱩᱭ ᱫᱚ ᱩᱲᱤᱥᱥᱟ ᱟᱨ ᱵᱟᱠᱷᱟᱡ ᱡᱟᱢᱥᱮᱫᱽᱯᱩᱨ ᱨᱮᱱ ᱦᱚᱲ ᱠᱟᱱᱟᱭ, ᱪᱮᱫᱟᱜ ᱡᱮ ᱡᱟᱢᱵᱟ ᱚᱞ ᱟᱠᱟᱫᱟᱭ, ᱡᱟᱢᱵᱟ ᱦᱚᱲ ᱠᱟᱱᱟᱭ ᱱᱩᱭ ᱫᱚ᱾ ᱟᱫᱚ ᱪᱮᱫ ᱡᱟᱢᱵᱟ ᱦᱚᱲ ᱠᱟᱹᱱᱟᱹᱧ ᱦᱳ ᱤᱧ ᱫᱚ? ᱟᱨᱦᱚᱸ ᱫᱚᱥᱟᱨᱟᱜ ᱤᱧ ᱠᱚᱢᱮᱱᱴ ᱱᱚᱛᱮ ᱨᱮᱧ ᱧᱮᱞ ᱮᱫᱟ᱾ ᱥᱟᱱᱛᱟᱞᱤ ᱚᱞ ᱪᱤᱠᱤ ᱥᱟᱱᱛᱟᱞ ᱯᱟᱨᱜᱟᱱᱟ ᱨᱮ ᱞᱟᱹᱜᱩ ᱫᱚᱨᱠᱟᱨ ᱠᱟᱱᱟ᱾ ᱟᱨ ᱟᱢ ᱵᱟᱹᱵᱩ ᱫᱷᱚᱱ ᱫᱚ ᱥᱩᱠᱨᱤ ᱠᱟᱱᱟ᱾ ᱡᱤᱛᱠᱟᱹᱨ ᱚᱞ ᱪᱤᱠᱤ ᱡᱤᱛᱠᱟᱹᱨ, ᱱᱚᱝᱠᱟᱭ ᱚᱞ ᱠᱟᱫᱟ᱾ ᱥᱟᱹᱜᱩᱱ ᱥᱟᱹᱜᱟᱹᱭ, ᱱᱩᱭ ᱦᱚᱸ ᱵᱩᱜᱲᱤ ᱠᱟᱱ ᱜᱮᱭᱟ, ᱪᱮᱫᱟᱜ ᱡᱮ ᱚᱱᱟ ᱥᱟᱹᱜᱩᱱ ᱯᱷᱟᱹᱜᱩᱱ ᱫᱚ ᱩᱱᱠᱩ ᱜᱮᱠᱚ ᱨᱚᱲᱟ᱾ ᱱᱚᱰᱮ ᱠᱚ ᱚᱞ ᱠᱟᱫᱟ ᱥᱩᱠᱫᱮᱵ ᱦᱮᱢᱵᱨᱚᱢ᱾ ᱥᱩᱠᱫᱮᱵ ᱦᱮᱢᱵᱨᱚᱢᱮ ᱠᱚᱢᱮᱱᱴ ᱠᱟᱫᱟ, ईसाई भाइयों से निवेदन है कि ये बुड़बक बाबूधन को थोड़ा समझाइए, आप लोगों को बदनाम कर रहा है। ᱟᱪᱪᱷᱟ, ᱱᱩᱭᱟᱜ ᱠᱚᱢᱮᱱᱴ ᱱᱚᱰᱮ ᱦᱚᱸ ᱟᱹᱰᱤ ᱠᱮᱴᱮᱡ ᱜᱮᱭ ᱠᱚᱢᱮᱱᱴ ᱠᱟᱫᱟ᱾ ᱱᱚᱝᱠᱟᱭ ᱠᱚᱢᱮᱱᱴ ᱠᱟᱫᱟ ᱱᱩᱭ ᱢᱟᱱᱩᱭᱮᱞ ᱠᱤᱥᱠᱩ, ᱦᱮᱸᱫᱟᱭᱟ ᱦᱮᱸᱫᱮ ᱦᱟᱹᱛᱤ, ᱰᱷᱤᱱᱟ ᱥᱟᱲ ᱢᱩ ᱥᱩᱠᱨᱤ ᱱᱟᱹᱛᱷᱩ᱾ ᱟᱪᱪᱷᱟ, ᱥᱚᱧᱡᱚᱭ ᱴᱩᱰᱩ, ᱥᱚᱧᱡᱚᱭ ᱴᱩᱰᱩᱭ ᱠᱚᱢᱮᱱᱴ ᱠᱟᱫᱟ, ᱟᱹᱰᱤ ᱞᱟᱹᱴᱩ ᱵᱚᱦᱚᱜ ᱦᱚᱲ ᱠᱟᱱ ᱜᱮᱭᱟᱢ ᱦᱟᱹᱣ, ᱟᱹᱰᱤ ᱡᱟᱹᱥᱛᱤ ᱜᱮᱢ ᱵᱩᱡᱷᱟᱹᱣ ᱧᱟᱢᱮᱫ ᱠᱟᱱᱟ᱾ ᱞᱤᱯᱤ ᱪᱮᱫ ᱡᱟᱦᱟᱸᱴᱟᱜ ᱜᱮ ᱦᱩᱭᱩᱜ ᱨᱮᱦᱚᱸ ᱦᱚᱲ ᱜᱮᱠᱚ ᱴᱤᱪᱟᱨᱚᱜᱼᱟ᱾ ᱟᱢ ᱢᱮᱱ ᱦᱤᱥᱟᱹᱵ ᱛᱮ ᱫᱚ ᱚᱞᱪᱤᱠᱤ ᱵᱟᱹᱧ ᱞᱟᱹᱜᱩ ᱞᱮᱱ ᱠᱷᱟᱱ ᱫᱤᱠᱩ ᱠᱚ ᱴᱤᱪᱟᱨᱚᱜᱼᱟ? ᱢᱚᱛᱞᱚᱵ ᱱᱤᱛᱚᱜ ᱛᱤᱱᱟᱹᱜ ᱥᱟᱱᱛᱟᱞᱤ ᱴᱤᱪᱟᱨ ᱢᱮᱱᱟᱜ ᱠᱚᱣᱟ, ᱩᱱᱠᱩ ᱫᱚ ᱫᱤᱠᱩ ᱠᱟᱱᱟ ᱠᱚ, ᱟᱢ ᱩᱞᱴᱟᱹᱣ ᱠᱚ ᱯᱟᱲᱦᱟᱣ ᱠᱮᱫ ᱢᱮᱭᱟ, ᱚᱱᱟ ᱤᱭᱟᱹᱛᱮ ᱦᱚᱲ ᱦᱚᱸ ᱩᱞᱴᱟᱹᱣᱮᱢ ᱯᱟᱲᱦᱟᱣ ᱠᱚ ᱮᱦᱚᱵ ᱮᱱᱟ᱾ ᱥᱚᱧᱡᱚᱭ ᱴᱩᱰᱩᱭ ᱠᱚᱢᱮᱱᱴ ᱠᱟᱫᱟ, ᱱᱩᱭ ᱫᱚ ᱚᱠᱟ ᱨᱳᱢᱟᱱ ᱥᱠᱨᱤᱯᱴ ᱠᱟᱱᱟ, ᱨᱳᱢᱟᱱ ᱥᱠᱨᱤᱯᱴ ᱨᱮ ᱚᱠᱟ ᱴᱟᱰᱟᱜ ᱴᱩᱰᱟᱹᱜ ᱞᱟᱜᱟᱜᱼᱟ ᱥᱮ ᱴᱟᱰᱟᱜ ᱴᱩᱰᱟᱹᱜ ᱜᱮᱭ ᱞᱟᱜᱟᱣ ᱠᱟᱫᱟ᱾ ᱡᱮᱞᱮᱠᱟ ᱱᱚᱰᱮ ᱚᱞ ᱠᱟᱫᱟ ᱟᱹᱰᱤ, ᱟᱹᱰᱤ ᱨᱮ ᱱᱚᱣᱟ ᱴᱩᱰᱟᱹᱜ ᱮ ᱞᱟᱜᱟᱣ ᱠᱟᱫᱟ, ᱡᱮ ᱱᱚᱣᱟ ᱫᱚ ᱥᱩᱫᱷ ᱥᱟᱱᱛᱟᱞᱤ ᱞᱮᱠᱟᱭ ᱚᱞ ᱠᱟᱫᱟ, ᱢᱮᱱᱠᱷᱟᱱ ᱢᱤᱫ ᱵᱟᱨ ᱜᱮ ᱥᱩᱫᱷ ᱮ ᱚᱞ ᱠᱟᱫᱟ ᱟᱨ ᱟᱭᱢᱟ ᱜᱮ ᱚᱠᱟ ᱫᱚ ᱵᱷᱩᱞ ᱮ ᱚᱞ ᱠᱟᱫᱟ᱾ ᱚᱠᱟ ᱫᱚ ᱢᱤᱫᱴᱮᱡ ᱢᱟᱱᱟᱠ ᱨᱩᱯ ᱠᱟᱱᱟ ᱥᱟᱱᱛᱟᱞᱤ ᱨᱮᱭᱟᱜ, ᱚᱱᱟ ᱢᱟᱱᱟᱠ ᱨᱩᱯ ᱫᱚ ᱵᱟᱭ ᱯᱟᱸᱡᱟᱣ ᱠᱟᱫᱟ᱾ ᱚᱱᱟ ᱟᱭᱟᱜ ᱢᱚᱱᱮ ᱞᱮᱠᱟᱭ ᱚᱞ ᱠᱟᱫᱟ᱾ ᱟᱫᱚ ᱱᱩᱭ ᱦᱚᱸᱭ ᱢᱤᱫᱴᱮᱡ ᱥᱟᱱᱛᱟᱞᱤ ᱪᱮᱛᱟᱱ ᱨᱮ ᱩᱱᱟᱹᱜ ᱵᱟᱰᱟᱭ ᱫᱚ ᱵᱟᱹᱱᱩᱜ ᱛᱟᱭᱟ᱾ ᱢᱚᱰᱟᱨᱱ ᱪᱷᱚᱨᱟ, ᱢᱚᱰᱟᱨᱱ ᱪᱷᱚᱨᱟ ᱫᱚ ᱡᱟᱣᱜᱮ ᱤᱧᱟᱹᱜ ᱵᱷᱤᱰᱤᱭᱳ ᱨᱮᱭ ᱠᱚᱢᱮᱱᱴᱟ ᱟᱨ ᱱᱩᱭ ᱫᱚ ᱤᱧ ᱥᱟᱯᱳᱨᱴ ᱨᱮᱜᱮᱭ ᱨᱚᱲᱟ᱾ ᱟᱨ ᱚᱱᱟ ᱤᱭᱟᱹᱛᱮ ᱯᱷᱩᱞ ᱥᱟᱯᱳᱨᱴ ᱵᱟᱹᱵᱩᱫᱷᱚᱱ ᱫᱟᱫᱟ, ᱱᱚᱣᱟ ᱜᱮᱭ ᱚᱞᱟ ᱡᱟᱹᱥᱛᱤ ᱫᱚ᱾ ᱱᱚᱰᱮ ᱚᱞ ᱠᱟᱫᱟ ᱥᱟᱱᱠᱷᱚᱱ ᱢᱩᱨᱢᱩ, ᱥᱟᱱᱠᱷᱚᱱ ᱢᱩᱨᱢᱩᱭ ᱚᱞ ᱠᱟᱫᱟ, ᱠᱚᱠᱞᱚ ᱵᱟᱹᱵᱩᱫᱷᱚᱱ, 60-40 ᱪᱮᱫ ᱠᱟᱱᱟ ᱥᱚᱝᱵᱤᱫᱷᱟᱱ ᱨᱮ ᱯᱟᱲᱦᱟᱣ ᱠᱟᱛᱮ ᱧᱮᱞ ᱢᱮ᱾ ᱥᱚᱝᱵᱤᱫᱷᱟᱱ ᱨᱮ ᱯᱟᱲᱦᱟᱣ ᱦᱚᱪᱚᱭᱮᱫᱤᱧ ᱠᱟᱱᱟ ᱱᱩᱭ ᱥᱟᱝᱠᱷᱚᱱ ᱢᱩᱨᱢᱩ ᱫᱚ᱾ 60-40 ᱫᱚ ᱥᱚᱝᱵᱤᱫᱷᱟᱱ ᱨᱮᱫᱚ ᱵᱟᱹᱱᱩᱜᱼᱟ᱾ ᱱᱚᱣᱟ 60-40 ᱫᱚ ᱱᱤᱛᱚᱜ ᱚᱠᱟ ᱠᱟᱹᱱᱩᱱᱮ ᱵᱮᱱᱟᱣᱮᱫ ᱠᱟᱱ ᱦᱮᱢᱚᱱᱛ ᱥᱚᱨᱮᱱ, ᱚᱠᱟ ᱫᱚ ᱵᱟᱨᱦᱮ ᱨᱮᱱ ᱫᱤᱠᱩ ᱯᱩᱥᱤ 40% ᱠᱚ ᱵᱚᱞᱚᱜᱼᱟ ᱟᱨ ᱱᱚᱰᱮᱱ ᱠᱚ 60%, ᱦᱚᱸᱜᱼᱚ ᱱᱚᱣᱟ ᱠᱟᱱ ᱜᱮᱭᱟ 60᱾ ᱱᱚᱰᱮ ᱠᱚ ᱠᱚᱢᱮᱱᱴ ᱠᱟᱫᱟ, ᱱᱩᱭ ᱫᱚᱭ ᱠᱚᱢᱮᱱᱴ ᱠᱟᱫᱟ, ᱵᱟᱵᱫᱷᱚᱱ, ᱟᱢ ᱫᱚ ᱥᱟᱱᱛᱟᱞ ᱫᱚᱢ ᱵᱟᱝ ᱠᱟᱱᱟ, ᱵᱟᱡᱟᱨ ᱫᱚᱢ ᱠᱟᱱᱟ᱾ ᱟᱨᱮ, ᱱᱩᱭ ᱠᱚᱢᱮᱱᱴ ᱠᱟᱫᱟ, ᱵᱟᱵᱫᱷᱚᱱ ᱢᱩᱨᱢᱩ, ᱟᱢ ᱫᱚ ᱥᱟᱱᱛᱟᱞ ᱫᱚᱢ ᱵᱟᱝ ᱠᱟᱱᱟ, ᱟᱢ ᱫᱚᱢ ᱵᱟᱡᱟᱨ ᱰᱚᱢ ᱠᱟᱱᱟ᱾ ᱚᱱᱟᱛᱮ ᱥᱟᱱᱛᱟᱞ ᱵᱤᱨᱩᱫᱽ ᱨᱮ ᱠᱟᱹᱢᱤ ᱠᱟᱱᱟ᱾ ᱚᱞᱪᱤᱠᱤ ᱟᱢ ᱵᱤᱨᱩᱫᱽ ᱢᱟᱱᱮ ᱟᱢ ᱫᱚᱢ ᱮᱴᱟᱜ ᱫᱷᱚᱨᱚᱢ ᱢᱟᱹᱱᱢᱤ ᱠᱟᱱᱟᱢ᱾ ᱟᱨᱮ, ᱫᱷᱚᱨᱚᱢ ᱫᱚ ᱡᱟᱦᱟᱸᱴᱟᱜ ᱜᱤᱧ ᱫᱷᱚᱨᱚᱢ, ᱢᱮᱱᱠᱷᱟᱱ ᱱᱚᱰᱮ ᱚᱠᱟ ᱟᱢᱟᱜ ᱠᱚᱢᱮᱱᱴ ᱧᱮᱞᱛᱮ ᱟᱹᱰᱤ ᱫᱩᱥᱨᱟ ᱜᱤᱧ ᱵᱩᱡᱷᱟᱹᱣᱮᱫ ᱠᱟᱱᱟ᱾ ᱪᱮᱫᱟᱜ ᱡᱮ ᱟᱢ ᱫᱚ ᱫᱷᱚᱨᱚᱢ ᱨᱮᱭᱟᱜ ᱮᱢ ᱨᱚᱲ ᱮᱫᱟ ᱟᱨ ᱱᱚᱰᱮ ᱞᱤᱯᱤ ᱨᱮᱭᱟᱜ ᱞᱟᱹᱲᱦᱟᱹᱭ ᱪᱟᱞᱟᱜ ᱠᱟᱱᱟ᱾ ᱞᱤᱯᱤ ᱪᱮᱫ ᱞᱮᱠᱟ ᱵᱷᱩᱞᱟ, ᱚᱱᱟ ᱠᱚ ᱵᱟᱵᱚᱫ ᱜᱮ ᱤᱧ ᱫᱚᱧ ᱨᱚᱲ ᱮᱫᱟ, ᱢᱮᱱᱠᱷᱟᱱ ᱩᱱᱤ ᱫᱷᱚᱨᱚᱢ ᱨᱮᱭᱟᱜ ᱨᱚᱲ ᱮᱫᱟ᱾ ᱟᱨ ᱱᱚᱰᱮ ᱫᱚ ᱫᱷᱚᱨᱚᱢ ᱵᱟᱵᱚᱫ ᱵᱷᱤᱰᱤᱭᱳ ᱫᱚ ᱵᱟᱹᱧ ᱵᱮᱱᱟᱣ ᱮᱫᱟ, ᱤᱧ ᱫᱚ ᱮᱠᱮᱱ ᱜᱮ ᱞᱤᱯᱤ ᱵᱟᱵᱚᱫ᱾ ᱟᱨ ᱱᱚᱰᱮ ᱤᱧᱮᱢ ᱢᱤᱛᱟᱹᱧ ᱠᱟᱱᱟ ᱥᱟᱱᱛᱟᱞ ᱫᱚᱢ ᱵᱟᱝ ᱠᱟᱱᱟ, ᱢᱮᱱᱠᱷᱟᱱ ᱤᱧ ᱫᱚᱧ ᱥᱟᱱᱛᱟᱞ ᱠᱟᱱᱟ᱾ ᱱᱚᱰᱮ ᱟᱢ ᱧᱮᱞ ᱛᱤᱧ ᱢᱮ ᱤᱧᱟᱹᱜ ᱥᱤᱠᱟᱹ᱾ ᱡᱩᱫᱤ ᱤᱧ ᱥᱟᱱᱛᱟᱞ ᱵᱟᱹᱧ ᱛᱟᱦᱮᱱ ᱠᱷᱟᱡ, ᱱᱚᱰᱮ ᱥᱤᱠᱟᱹ ᱫᱚ ᱵᱟᱝ ᱛᱟᱦᱮᱸ ᱠᱚᱜ ᱛᱤᱧᱟᱹ᱾ ᱛᱚ ᱟᱢ ᱫᱚ ᱟᱹᱰᱤ ᱵᱚᱠᱟ ᱦᱚᱲ ᱠᱟᱱᱟᱢ᱾ ᱱᱚᱰᱮ ᱤᱧᱮᱢ ᱢᱤᱛᱟᱹᱧ ᱠᱟᱱᱟ ᱥᱟᱱᱛᱟᱞ ᱵᱟᱝ ᱠᱟᱱᱟᱢ, ᱢᱮᱱᱠᱷᱟᱱ ᱤᱧ ᱯᱨᱚᱢᱟᱱᱤᱧ ᱩᱫᱩᱜ ᱟᱢ ᱠᱟᱱᱟ, ᱤᱧ ᱥᱟᱱᱛᱟᱞ ᱠᱟᱹᱱᱟᱹᱧ᱾ ᱦᱚᱸᱜᱼᱚᱭ ᱛᱤᱨᱮ ᱥᱤᱠᱟᱹ ᱧᱮᱞ ᱢᱮ᱾ ᱚᱢᱤᱛ ᱥᱚᱨᱮᱱ, ᱚᱢᱤᱛ ᱥᱚᱨᱮᱱᱮ ᱠᱚᱢᱮᱱᱴ ᱠᱟᱫᱟ, ᱟᱢᱟᱜ ᱞᱤᱯᱤ ᱥᱚᱝᱵᱤᱫᱷᱟᱱ ᱨᱮ ᱯᱟᱥ ᱚᱪᱚᱭ ᱛᱟᱢ ᱵᱟᱹᱵᱩᱫᱷᱚᱱ᱾ ᱡᱟᱭ ᱦᱟᱯ᱾ ᱥᱚᱝᱵᱤᱫᱷᱟᱱ ᱨᱮᱫᱚ ᱞᱤᱯᱤ ᱵᱟᱝ ᱯᱟᱥᱚᱜ ᱠᱟᱱᱟ ᱭᱟ, ᱥᱚᱝᱵᱤᱫᱷᱟᱱ ᱨᱮᱫᱚ ᱵᱷᱟᱥᱟ ᱜᱮ ᱯᱟᱥᱚᱜᱼᱟ᱾ ᱞᱤᱯᱤ ᱟᱢᱮᱢ ᱯᱟᱥ ᱦᱚᱪᱚᱭᱫᱤᱧᱟ᱾ ᱱᱚᱰᱮ ᱚᱢᱤᱛ ᱥᱚᱨᱮᱱ ᱜᱮ ᱟᱨᱦᱚᱸᱭ ᱠᱚᱢᱮᱱᱴ ᱠᱟᱫᱟ, ᱠᱚᱸᱜ ᱵᱚᱦᱚᱜ, ᱥᱮᱛᱟ ᱵᱚᱦᱚᱜ, ᱥᱩᱠᱨᱤ ᱵᱚᱦᱚᱜ, ᱥᱮᱛᱟ, ᱟᱨᱦᱚᱸ ᱮᱢᱟᱱ ᱛᱮᱭᱟᱜ ᱮ ᱠᱚᱢᱮᱱᱴ ᱠᱟᱫᱟ᱾ ᱦᱟᱱᱛᱮ ᱵᱟᱝ ᱜᱟᱱᱚᱜᱼᱟ, ᱚᱱᱟᱛᱮ ᱵᱟᱹᱧ ᱨᱚᱲ ᱮᱫᱟ᱾ ᱱᱚᱰᱮ ᱱᱩᱭᱮ ᱠᱚᱢᱮᱱᱴ ᱠᱟᱫᱟ, ᱱᱩᱭ ᱢᱟᱦᱟᱢᱩᱨᱩᱠ ᱥᱮᱛᱟ ᱫᱷᱚᱱ, ᱥᱮᱛᱟ ᱫᱷᱚᱱᱮ ᱢᱮᱛᱟᱫᱤᱧᱟ, ᱵᱷᱟᱥᱟ ᱵᱚᱫᱚᱞᱚᱜ ᱠᱟᱱ ᱛᱟᱭᱟ, ᱨᱚᱲ ᱵᱟᱹᱲᱤᱡᱚᱜ ᱠᱟᱱ ᱛᱟᱭᱟ, ᱟᱨ ᱟᱭᱟᱜ ᱫᱷᱚᱨᱚᱢ ᱫᱚᱭ ᱵᱚᱫᱚᱞ ᱟᱠᱟᱫᱟ᱾ ᱵᱷᱟᱥᱟ ᱵᱟᱹᱲᱤᱡᱚᱜ ᱠᱟᱱ ᱜᱮᱭᱟ ᱚᱞᱪᱤᱠᱤ ᱛᱮ, ᱵᱷᱟᱥᱟ ᱵᱚᱫᱚᱞᱚᱜ ᱠᱟᱱ ᱜᱮᱭᱟ᱾ ᱪᱮᱫᱟᱜ ᱡᱮ ᱚᱱᱛᱮ ᱠᱚ ᱨᱚᱲᱟ ᱰᱩᱜᱤ, ᱯᱟᱱᱛᱤ, ᱜᱚᱴᱟᱧ ᱯᱟᱱᱛᱤ ᱵᱟᱲᱟᱭᱮᱫ ᱢᱮᱭᱟ ᱦᱟᱱᱟ ᱵᱩᱨᱩ ᱫᱷᱟᱨᱮ ᱫᱷᱟᱨᱮ ᱛᱮ᱾ ᱚᱱᱟ ᱯᱟᱱᱛᱤ ᱫᱚ ᱥᱟᱱᱛᱟᱞ ᱯᱟᱨᱜᱟᱱᱟ ᱨᱮᱭᱟᱜ ᱨᱚᱲ ᱫᱚ ᱵᱟᱝ ᱠᱟᱱᱟ᱾ ᱟᱨ ᱯᱟᱱᱛᱤ ᱨᱚᱲ ᱫᱚ ᱱᱚᱣᱟ ᱫᱚ ᱦᱳ ᱵᱷᱟᱥᱟ ᱨᱮᱭᱟᱜ ᱨᱚᱲ ᱠᱟᱱᱟ᱾ ᱟᱨ ᱯᱟᱱᱛᱤ ᱢᱟᱱᱮ ᱫᱚ ᱟᱢᱤᱧ ᱯᱟᱸᱡᱟᱭᱮᱫ ᱢᱮᱭᱟ ᱥᱮ ᱥᱮᱸᱫᱽᱨᱟᱭᱮᱫ ᱢᱮᱭᱟ, ᱦᱚᱸᱜᱼᱚᱭ ᱱᱚᱣᱟ᱾ ᱢᱮᱱᱠᱷᱟᱱ ᱱᱚᱣᱟ ᱫᱚ ᱟᱞᱮ ᱫᱚ ᱵᱟᱞᱮ ᱢᱮᱱᱟ᱾ ᱱᱚᱛᱮ ᱫᱚ ᱯᱟᱱᱛᱤ ᱨᱮᱭᱟᱜ ᱢᱟᱱᱮ ᱫᱚ ᱠᱟᱱᱟ ᱟᱹᱰᱤ ᱡᱩᱯᱩᱨ ᱡᱩᱞᱩᱠᱤᱱ ᱯᱟᱱᱛᱮ ᱠᱟᱱᱟ, ᱢᱤᱫ ᱴᱷᱮᱡ ᱛᱤᱸᱜᱩ᱾ ᱚᱱᱟᱜᱮ ᱟᱞᱮ ᱫᱚ ᱯᱟᱱᱛᱮ ᱞᱮ ᱢᱮᱛᱟᱜᱼᱟ᱾ ᱢᱮᱱᱠᱷᱟᱱ ᱟᱯᱮ ᱫᱚᱯᱮ ᱢᱮᱛᱟᱜᱼᱟ ᱜᱚᱴᱟᱧ ᱯᱟᱱᱛᱮ ᱵᱟᱲᱟ, ᱜᱚᱴᱟ ᱢᱟᱱᱮᱧ ᱥᱮᱸᱫᱽᱨᱟ ᱵᱟᱲᱟᱭᱮᱫ ᱢᱮᱭᱟ᱾ ᱟᱫᱚ ᱦᱚᱸᱜᱼᱚ ᱱᱚᱣᱟ ᱵᱷᱟᱥᱟ ᱫᱚ ᱵᱚᱫᱚᱞᱚᱜ ᱜᱮᱭᱟ ᱚᱞᱪᱤᱠᱤ ᱛᱮ, ᱪᱮᱫᱟᱜ ᱡᱮ ᱚᱱᱟ ᱠᱚ ᱚᱞ